ᱠᱟᱹᱣᱰᱤ ᱵᱟᱢ ᱮᱢ ᱞᱮᱠᱷᱟᱱ ᱥᱠᱩᱞ ᱞᱤᱵᱷᱤᱝ ᱥᱮ ᱴᱨᱟᱱᱥᱯᱷᱟᱨ ᱥᱟᱨᱴᱤᱯᱷᱤᱠᱮᱴ ᱵᱟᱢ ᱧᱟᱢᱟ᱾ ᱱᱚᱝᱠᱟᱱᱟᱜ ᱠᱷᱚᱵᱚᱨ ᱫᱚ ᱟᱹᱫᱤᱵᱟᱹᱥᱤ ᱯᱟᱹᱴᱷᱩᱣᱟᱹ ᱜᱤᱫᱟᱹᱨ ᱵᱤᱫᱟᱹᱞ ᱨᱮᱜᱮ ᱟᱭᱢᱟ ᱫᱷᱟᱣ ᱟᱸᱡᱚᱢ ᱟᱠᱟᱱᱟ᱾ ᱚᱱᱟ ᱠᱷᱟᱹᱛᱤᱨ ᱛᱮ ᱵᱤᱨᱫᱟᱹᱜᱟᱲ ᱨᱮᱱ ᱯᱟᱹᱴᱷᱩᱣᱟᱹ ᱜᱟᱨᱡᱮᱱ ᱠᱚ ᱟᱹᱲᱤᱥ ᱵᱮᱡᱟᱨ ᱠᱚ ᱥᱚᱫᱚᱨ ᱵᱟᱲᱟ ᱟᱠᱟᱫᱟ᱾ ᱦᱟᱞᱮ ᱜᱮ ᱱᱚᱝᱠᱟᱱᱟᱜ ᱢᱤᱫ ᱠᱷᱚᱵᱚᱨ ᱧᱟᱢ ᱟᱠᱟᱱᱟ᱾ ᱯᱚᱪᱷᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱭᱟᱜ ᱥᱤᱢᱞᱟᱯᱟᱞ ᱢᱩᱞᱩᱠ ᱠᱮᱥᱤ ᱠᱚᱪᱟ ᱦᱟᱭ ᱥᱠᱩᱞ ᱨᱮ ᱢᱟᱨᱟᱝ ᱢᱟᱪᱮᱛ ᱫᱚ ᱥᱟᱱᱛᱟᱲ ᱯᱟᱹᱴᱷᱩᱣᱟᱹ ᱠᱚ ᱦᱳᱥᱴᱮᱞ ᱴᱟᱠᱟ ᱵᱟᱹᱠᱤ ᱛᱟᱦᱮᱱ ᱠᱷᱟᱹᱛᱤᱨ ᱴᱤᱥᱤ ᱵᱟᱝ ᱮᱢᱟ ᱠᱚ ᱨᱮᱭᱟᱜ ᱠᱟᱛᱷᱟᱭ ᱩᱪᱷᱟᱹᱱ ᱥᱚᱫᱚᱨ ᱞᱮᱫᱟ᱾ ᱢᱮᱱᱠᱷᱟᱱ ᱦᱚᱞᱟ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱨᱮᱱ ᱢᱟᱬᱛᱮ ᱠᱚ ᱢᱟᱨᱟᱝ ᱢᱟᱪᱮᱛ ᱥᱟᱶ ᱜᱟᱞᱢᱟᱨᱟᱣ ᱠᱟᱛᱮ ᱚᱱᱟ ᱟᱱᱟᱴ ᱠᱚ ᱥᱚᱞᱦᱮ ᱠᱮᱫᱟ᱾ ᱥᱟᱶᱛᱮ ᱦᱳᱥᱴᱮᱞ ᱵᱟᱵᱚᱫ ᱯᱟᱹᱴᱷᱩᱣᱟᱹ ᱠᱚ ᱡᱟᱦᱟᱸ ᱠᱟᱹᱣᱰᱤ ᱠᱚ ᱮᱢ ᱞᱮᱫᱟ, ᱚᱱᱟ ᱠᱟᱹᱣᱰᱤ ᱦᱚᱸᱭ ᱨᱩᱣᱟᱹᱲᱟ ᱢᱮᱱᱛᱮ ᱨᱮᱵᱮᱱ ᱟᱠᱟᱱᱟ ᱢᱟᱨᱟᱝ ᱢᱟᱪᱮᱛ᱾ ᱞᱟᱹᱭ ᱛᱚᱨᱟ ᱞᱮᱠ ᱠᱟᱱᱟ, ᱠᱳᱨᱳᱱᱟ ᱚᱠᱛᱚ ᱨᱮ ᱦᱳᱥᱴᱮᱞ ᱵᱚᱱᱫᱚ ᱛᱟᱦᱮᱸ ᱠᱟᱱ ᱨᱮᱦᱚᱸ ᱦᱳᱥᱴᱮᱞ ᱵᱟᱵᱚᱫ ᱮᱥᱴᱤ ᱯᱟᱹᱴᱷᱩᱣᱟᱹ ᱠᱚ ᱥᱚᱨᱠᱟᱨ ᱡᱟᱦᱟᱸ ᱠᱟᱹᱣᱰᱤ ᱮᱢᱟ ᱠᱚ ᱠᱟᱱ ᱛᱟᱦᱮᱱᱟ, ᱚᱱᱟ ᱫᱚ ᱢᱟᱨᱟᱝ ᱢᱟᱪᱮᱛ ᱜᱮᱭ ᱠᱚᱭ ᱦᱟᱛᱟᱣ ᱞᱮᱫᱟ ᱯᱟᱹᱴᱷᱩᱣᱟᱹ ᱜᱤᱫᱟᱹᱨ ᱴᱷᱮᱱ ᱠᱷᱚᱱ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱜᱳᱛᱚᱢ ᱢᱩᱨᱢᱩᱭ ᱵᱷᱮᱡᱟ ᱟᱠᱟᱫ ᱨᱤᱯᱳᱨᱴ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱞᱟᱹᱭ ᱨᱮᱭᱟᱜ ᱤᱭᱟᱹ ᱫᱚ ᱦᱩᱭᱩᱜ ᱠᱟᱱᱟ, ᱟᱞᱮ ᱱᱚᱣᱟ ᱯᱨᱚᱛᱤᱵᱟᱫ ᱠᱟᱫᱟᱞᱮ᱾ ᱤᱧ ᱱᱚᱰᱮ ᱥᱚᱱᱤᱵᱟᱨ ᱨᱤᱧ ᱦᱮᱡ ᱞᱮᱱᱟ᱾ ᱱᱚᱰᱮ ᱦᱮᱡ ᱯᱚᱨᱮ ᱢᱟᱱᱮ ᱥᱠᱩᱞ ᱞᱤᱵᱷᱤᱝ ᱥᱟᱨᱴᱤᱯᱷᱤᱠᱮᱴ ᱤᱫᱤᱧ ᱦᱮᱡ ᱞᱮᱱᱟ᱾ ᱫᱤᱭᱮ ᱯᱚᱨ ᱮᱱ ᱦᱤᱞᱳᱜ ᱟᱫᱚ ᱦᱮᱰ ᱥᱟᱨᱮ ᱢᱤᱛᱟᱹᱧ ᱠᱟᱱᱟᱭ, ᱢᱮᱱᱫᱟᱭ, "ᱟᱢ ᱫᱚ ᱛᱮᱦᱮᱧ ᱫᱚ ᱵᱟᱢ ᱧᱟᱢᱟ, ᱟᱢᱟᱜ ᱫᱚ ᱪᱮᱛᱟᱱ ᱠᱷᱚᱱ ᱠᱚ ᱞᱚᱠ ᱠᱟᱫᱟ᱾" ᱟᱫᱚᱧ ᱠᱩᱞᱤ ᱠᱮᱫᱮᱭᱟ, ᱢᱮᱱᱫᱟᱹᱧ, "ᱪᱮᱫ ᱠᱟᱨᱚᱱ ᱛᱮ ᱞᱚᱠ ᱠᱟᱱᱟ?" ᱟᱫᱚ ᱚᱱᱟ ᱮᱠᱟᱣᱩᱱᱴ ᱨᱮ ᱟᱞᱮᱭᱟᱜ ᱴᱟᱠᱟ ᱵᱚᱞᱚ ᱟᱠᱟᱱᱟ, ᱚᱱᱟ ᱤᱧᱟᱹᱜ ᱛᱩᱞᱟᱹᱣ ᱵᱟᱝ ᱦᱩᱭ ᱠᱟᱱᱟ᱾ ᱟᱫᱚᱭ ᱢᱮᱱᱫᱟ, "ᱦᱳᱭᱛᱳ ᱚᱱᱟ ᱠᱟᱨᱚᱱ ᱛᱮ ᱟᱢᱟᱜ ᱞᱚᱠ ᱠᱟᱱᱟ᱾" ᱢᱮᱱᱫᱟ, "ᱚᱱᱟ ᱦᱚᱸ ᱴᱷᱤᱠ ᱫᱚ ᱵᱟᱹᱧ ᱞᱟᱹᱭ ᱫᱟᱲᱮᱭᱟᱜ ᱠᱟᱱᱟ ᱥᱚᱴᱷᱤᱠᱟᱜ ᱫᱚ᱾" ᱢᱮᱱᱫᱟ, "ᱛᱚᱵᱮ ᱦᱳᱭᱛᱳ ᱚᱱᱟ ᱠᱟᱨᱚᱱ ᱛᱮᱜᱮ ᱞᱚᱠ ᱠᱟᱱᱟ᱾" ᱫᱤᱭᱮ ᱯᱚᱨ ᱟᱫᱚ ᱢᱤᱛᱟᱹᱧ ᱠᱟᱱᱟ, "ᱢᱟ ᱞᱚᱠ ᱠᱟᱱᱟ ᱛᱚ, ᱛᱟᱦᱚᱞᱮ," ᱢᱮᱱᱫᱟ, "ᱛᱮᱦᱮᱧ ᱫᱚ ᱵᱟᱢ ᱧᱟᱢᱟ, ᱟᱢ ᱥᱳᱢᱵᱟᱨ ᱦᱤᱞᱳᱜ ᱦᱤᱡᱩᱜ ᱢᱮ᱾ ᱦᱮᱸ, ᱱᱚᱰᱮ 2-3 ᱫᱤᱱ ᱛᱟᱦᱮᱸ ᱞᱟᱜᱟᱣ ᱢᱮ, ᱵᱮᱝᱠᱮ ᱠᱚᱨᱮᱱᱟᱜ ᱠᱟᱹᱢᱤ ᱠᱚ ᱢᱮᱱᱟᱜᱼᱟ᱾" ᱟᱪᱪᱷᱟ, ᱱᱤᱛᱚᱜ ᱢᱟᱨᱟᱝ ᱢᱟᱪᱮᱫ ᱪᱮᱫ ᱞᱟᱹᱭᱫᱟ ᱡᱮ ᱠᱟᱹᱣᱰᱤ ᱵᱟᱝ ᱮᱢ ᱞᱮᱠᱷᱟᱱ ᱥᱟᱨᱴᱤᱯᱷᱤᱠᱮᱴ ᱵᱟᱭ ᱮᱢᱚᱜᱼᱟ? ᱟᱫᱚ ᱚᱱᱟ ᱫᱚ ᱵᱟᱭ ᱞᱟᱹᱭ ᱠᱟᱫᱤᱧᱟ, ᱞᱟᱹᱭ ᱠᱟᱫᱤᱧᱟᱭ ᱥᱳᱢᱵᱟᱨ ᱦᱤᱞᱳᱜ ᱦᱤᱡᱩᱜ ᱢᱮ᱾ ᱟᱪᱪᱷᱟ᱾ ᱟᱢ ᱵᱮᱵᱚᱥᱛᱷᱟ ᱟᱢᱟᱹᱧ᱾ ᱛᱟᱦᱚᱞᱮ ᱱᱤᱛᱚᱜ ᱦᱟᱹᱵᱤᱡ ᱛᱮ ᱮᱢ ᱠᱟᱜ ᱯᱮᱭᱟ ᱥᱮ ᱵᱟᱝ ᱥᱠᱩᱞ ᱞᱤᱵᱷᱤᱝ ᱥᱟᱨᱴᱤᱯᱷᱤᱠᱮᱴ? ᱤᱧ ᱫᱚ ᱟᱹᱣᱨᱤ ᱤᱢᱟᱹᱧᱟ᱾ ᱟᱪᱪᱷᱟ, ᱟᱪᱪᱷᱟ, ᱟᱪᱪᱷᱟ᱾ ᱟᱨ ᱱᱩᱠᱩᱣᱟᱜ ᱦᱚᱸ ᱚᱨᱫᱷᱮᱠ ᱠᱚᱣᱟᱜ ᱫᱚ ᱵᱟᱹᱠᱤ ᱜᱮᱭᱟ, ᱟᱹᱣᱨᱤ ᱠᱚ ᱛᱩᱞᱟᱹᱣᱟ᱾ ᱟᱫᱚ ᱤᱧ ᱫᱚ ᱚᱱᱠᱟᱭ ᱞᱟᱹᱭ ᱠᱟᱫᱤᱧᱟ, ᱢᱮᱱᱫᱟᱭ ᱞᱚᱠ ᱜᱮᱛᱟᱢᱟ, ᱚᱱᱟ ᱦᱚᱛᱮᱡ ᱛᱮ ᱤᱧ ᱫᱚ ᱟᱹᱣᱨᱤᱧ ᱧᱟᱢᱟ᱾ ᱟᱫᱚ ᱦᱚᱞᱟ ᱡᱮᱢᱚᱱ ᱥᱤᱢᱞᱟᱯᱟᱞ ᱛᱷᱟᱱᱟ ᱠᱷᱚᱱ ᱢᱮᱡᱳ ᱵᱟᱹᱵᱩᱭ ᱯᱷᱳᱱ ᱟᱹᱫᱤᱧ ᱛᱟᱦᱮᱸᱫ᱾ ᱟᱪᱪᱷᱟ᱾ ᱩᱱᱤ ᱫᱚᱭ ᱢᱤᱛᱟᱹᱧ ᱠᱟᱱᱟ, ᱢᱮᱱᱫᱟᱭ, "ᱟᱢᱟᱜ ᱢᱮᱥᱤᱱ ᱜᱚᱱᱰᱚᱜᱳᱞ," ᱢᱮᱱᱫᱟ, "ᱟᱢᱟᱜ ᱚᱰᱚᱠ ᱚᱰᱚᱠ ᱛᱮ ᱢᱮᱥᱤᱱ ᱜᱚᱱᱰᱚᱜᱳᱞ ᱠᱷᱟᱹᱛᱤᱨ ᱛᱮ ᱟᱢ ᱚᱱᱟ ᱵᱟᱢ ᱧᱟᱢ ᱠᱟᱫᱟ᱾" ᱟᱪᱪᱷᱟ᱾ ᱠᱤᱱᱛᱩ ᱤᱧ ᱫᱚ ᱦᱮᱰ ᱥᱟᱨ ᱫᱚ ᱞᱟᱦᱟ ᱨᱮᱫᱚ ᱵᱟᱭ ᱞᱟᱹᱭ ᱠᱟᱫᱤᱧᱟ ᱡᱮ ᱢᱮᱥᱤᱱ ᱜᱚᱱᱰᱚᱜᱳᱞ ᱵᱮᱯᱟᱨ ᱫᱚ᱾ ᱩᱱᱤ ᱥᱩᱫᱷᱩᱭ ᱞᱟᱹᱭ ᱠᱟᱫᱤᱧᱟ ᱡᱮ ᱟᱢᱟᱜ ᱞᱚᱠ ᱠᱟᱱᱟ᱾ ᱟᱪᱪᱷᱟ, ᱱᱚᱜᱼᱚᱭ ᱡᱮ ᱢᱤᱫᱴᱟᱝ ᱠᱷᱚᱵᱚᱨ ᱧᱟᱢᱚᱜ ᱠᱟᱱᱟ ᱡᱮ ᱥᱠᱩᱞ ᱦᱳᱥᱴᱮᱞ ᱨᱮᱱᱟᱜ ᱴᱟᱠᱟ ᱵᱟᱝ ᱮᱢ ᱞᱮᱠᱷᱟᱱ ᱥᱠᱩᱞ ᱞᱤᱵᱷᱤᱝ ᱥᱟᱨᱴᱤᱯᱷᱤᱠᱮᱴ ᱵᱟᱝ ᱧᱟᱢᱚᱜ ᱠᱟᱱᱟ, ᱱᱚᱣᱟ ᱫᱚ ᱛᱤᱱᱟᱹᱜ ᱪᱮᱫ ᱞᱮᱠᱟᱱ ᱠᱟᱛᱷᱟ ᱟᱨᱠᱤ? ᱛᱤᱱᱟᱹᱜ ᱥᱟᱹᱨᱤᱭᱟ? ᱱᱚᱣᱟ ᱫᱚ ᱚᱱᱮ ᱢᱤᱫ ᱫᱤᱱᱮ ᱢᱮᱛᱟᱫᱤᱧᱟ, ᱢᱮᱱᱫᱟᱭ, "ᱟᱢᱟᱜ ᱴᱟᱠᱟ ᱛᱩᱞᱟᱹᱣ ᱵᱟᱝ ᱦᱩᱭ ᱠᱟᱱᱟ ᱛᱚ?" ᱢᱮᱱᱫᱟᱭ, "ᱚᱱᱟ ᱠᱷᱟᱹᱛᱤᱨ ᱛᱮ ᱦᱳᱭᱛᱳ ᱵᱟᱝ ᱦᱩᱭᱩᱜ ᱠᱟᱱᱟ, ᱛᱚᱵᱮ ᱤᱧᱦᱚᱸ ᱥᱚᱴᱷᱤᱠᱟᱜ ᱫᱚ ᱵᱟᱹᱧ ᱞᱟᱹᱭ ᱫᱟᱲᱮᱭᱟᱜ ᱠᱟᱱᱟ", ᱢᱤᱛᱟᱹᱧ ᱠᱟᱱᱟᱭ᱾ ᱟᱪᱪᱷᱟ, ᱟᱪᱪᱷᱟ᱾ ᱢᱮᱱᱫᱟ, ᱵᱟᱸᱠᱩᱲᱟ ᱪᱮᱫ ᱚᱯᱷᱤᱥ ᱪᱮᱫ ᱞᱟᱹᱭ ᱠᱮᱫᱟᱭ, ᱢᱮᱱᱫᱟ, "ᱚᱸᱰᱮ ᱤᱧ ᱠᱷᱚᱵᱚᱨᱤᱧ ᱦᱟᱛᱟᱣᱟ᱾" ᱟᱫᱚ ᱢᱮᱱᱫᱟ, "ᱟᱢᱟᱜ ᱟᱹᱣᱨᱤ ᱛᱩᱞᱟᱹᱣ ᱦᱩᱭᱩᱜᱼᱟ?" ᱟᱫᱚᱧ ᱢᱮᱱᱫᱟ, "ᱦᱮᱸ", ᱢᱮᱱᱫᱟᱹᱧ, "ᱵᱟᱹᱠᱤ ᱠᱚᱫᱚ ᱛᱩᱞᱟᱹᱣ ᱠᱟᱫᱟ ᱠᱚ, ᱩᱱᱠᱩ ᱫᱚ ᱡᱮᱢᱚᱱ ᱡᱚᱛᱚ ᱦᱚᱲᱟᱜ ᱜᱮ ᱦᱩᱭᱱᱟ, ᱤᱧᱟᱹᱜ ᱛᱩᱞᱟᱹᱣ ᱟᱹᱣᱨᱤ ᱛᱮ ᱚᱱᱟᱜᱮ ᱟᱴᱚᱠ ᱠᱟᱱᱟ ᱠᱤ?" ᱟᱫᱚ ᱢᱮᱱᱫᱟ, "ᱤᱧ ᱦᱚᱸ ᱚᱱᱟ ᱫᱚ ᱥᱚᱴᱷᱤᱠ ᱫᱚ ᱵᱟᱹᱧ ᱞᱟᱹᱭ ᱫᱟᱲᱮᱭᱟᱢ ᱠᱟᱱᱟ᱾" ᱟᱯᱮ ᱫᱚ ᱚᱠᱟ ᱥᱟᱞ ᱨᱮ ᱢᱟᱫᱽᱫᱷᱚᱢᱤᱠ ᱮᱢ ᱠᱟᱫᱟ ᱯᱮ? ᱤᱧ ᱱᱤᱭᱟᱹ ᱵᱟᱨ ᱜᱤᱧ ᱮᱢ ᱠᱮᱫᱟ᱾ ᱟᱪᱪᱷᱟ, ᱟᱪᱪᱷᱟ᱾ ᱟᱪᱪᱷᱟ, ᱡᱚᱛᱚ ᱦᱚᱲ ᱜᱮ ᱦᱳᱥᱴᱮᱞ ᱴᱟᱠᱟ ᱯᱮ ᱮᱢ ᱠᱟᱫᱟ ᱥᱮ ᱵᱟᱝ? ᱟᱹᱣᱨᱤ, ᱱᱩᱠᱩ ᱫᱚ ᱛᱩᱞᱟᱹᱣ ᱦᱩᱭ ᱠᱟᱱ ᱛᱟᱠᱚᱣᱟ, ᱤᱧᱟᱹᱜ ᱫᱚ ᱛᱩᱞᱟᱹᱣ ᱜᱮ ᱟᱹᱣᱨᱤ ᱦᱩᱭᱩᱜᱼᱟ᱾ ᱟᱞᱮ ᱫᱚᱞᱮ ᱡᱚᱢᱟ ᱠᱟᱫᱟᱞᱮ᱾ ᱦᱮᱸ᱾ ᱛᱟ ᱡᱚᱢᱟ ᱠᱟᱛᱮ ᱜᱮ ᱡᱟ ᱢᱟᱱᱮ ᱥᱚᱸᱜᱮ ᱛᱮ ᱵᱮᱝᱠ ᱠᱷᱚᱱ ᱞᱮ ᱦᱟᱛᱟᱣ ᱠᱟᱫᱟ᱾ ᱟᱨ ᱥᱚᱸᱜᱮ ᱥᱚᱸᱜᱮ ᱞᱮ ᱛᱤ ᱨᱮ ᱪᱩᱯᱩᱫ ᱮᱢ ᱠᱟᱜ ᱞᱮ, ᱦᱟᱛᱟᱣ ᱠᱟᱫᱟ᱾ ᱛᱟᱦᱞᱮ ᱟᱞᱮ ᱡᱟᱜᱮ ᱚᱱᱮ 500 ᱴᱟᱠᱟ ᱜᱟᱱ ᱦᱟᱛ ᱠᱷᱚᱨᱪᱟ᱾ ᱱᱚᱣᱟ ᱫᱚ ᱮᱠᱟᱣᱩᱱᱴ ᱢᱟᱫᱽᱫᱷᱚᱢ ᱛᱮ ᱪᱩᱯᱩᱫ ᱟᱫ ᱯᱮᱭᱟ ᱥᱮ ᱱᱤᱝᱠᱟᱹ ᱥᱟᱵ ᱠᱟᱛᱮᱫ ᱜᱮ, ᱢᱟᱱᱮ, ᱟᱭᱟᱜ ᱯᱚᱠᱮᱴ ᱠᱷᱚᱱ ᱩᱰᱩᱠ ᱠᱟᱛᱮ ᱮᱢ ᱠᱟᱜ ᱯᱮ ᱯᱚᱭᱥᱟ? ᱚᱱᱟ ᱟᱭᱟᱜ ᱯᱚᱠᱮᱴ ᱠᱷᱚᱱ ᱜᱮ ᱮᱢ ᱠᱟᱜ ᱞᱮᱭᱟᱭ᱾ ᱟᱪᱪᱷᱟ, ᱟᱪᱪᱷᱟ᱾ ᱛᱟᱦᱞᱮ ᱱᱤᱛᱚᱜ ᱟᱯᱮᱭᱟᱜ ᱫᱟᱹᱵᱤ ᱪᱮᱫ ᱱᱚᱣᱟ ᱯᱚᱭᱥᱟ ᱤᱫᱤ ᱠᱟᱛᱮ? ᱪᱮᱫ ᱞᱟᱹᱭ ᱛᱟᱦᱮᱱ ᱛᱟᱯᱮᱭᱟ? ᱟᱞᱮᱭᱟᱜ ᱫᱟᱹᱵᱤ ᱫᱚ ᱦᱩᱭᱩᱜ ᱠᱟᱱᱟ, ᱡᱩᱫᱤ ᱟᱞᱮᱭᱟᱜ ᱠᱟᱱᱟ ᱴᱟᱠᱟ, ᱛᱟᱦᱞᱮ ᱟᱞᱮ ᱮᱢᱟᱞᱮ ᱢᱟ, ᱡᱩᱫᱤ ᱥᱚᱨᱠᱟᱨᱟᱜ ᱠᱟᱱᱟ, ᱛᱟᱦᱞᱮ ᱥᱚᱨᱠᱟᱨᱮ ᱦᱟᱛᱟᱣ ᱢᱟ᱾ ᱠᱟᱛᱷᱟ ᱫᱚ ᱚᱱᱟ, ᱡᱩᱫᱤ ᱟᱞᱮᱭᱟᱜ ᱠᱟᱱᱟ, ᱛᱟᱦᱞᱮ ᱟᱞᱮ ᱫᱚᱭ ᱨᱩᱣᱟᱹᱲ ᱟᱞᱮ ᱢᱟ᱾ ᱟᱪᱪᱷᱟ᱾ ᱟᱨ ᱡᱩᱫᱤ ᱥᱚᱨᱠᱟᱨᱟᱜ ᱠᱟᱱ ᱜᱮᱭᱟ, ᱦᱳᱥᱴᱮᱞ ᱠᱤ ᱠᱷᱩᱞᱟᱹᱣ ᱛᱟᱦᱮᱸ ᱠᱟᱱᱟ ᱥᱮ ᱵᱚᱱᱫᱚ ᱛᱟᱦᱮᱸ ᱠᱟᱱᱟ? ᱵᱟ, ᱟᱞᱮ ᱱᱚᱰᱮ 9 ᱫᱷᱟᱹᱨᱤᱡ ᱞᱮ ᱛᱟᱦᱮᱸ ᱠᱟᱱᱟ ᱢᱚᱴᱟᱢᱩᱴᱤ 3 ᱢᱟᱥ, ᱡᱟ ᱞᱚᱠᱰᱟᱣᱩᱱ ᱠᱟᱱ, ᱛᱟᱨ ᱠᱷᱚᱡ ᱵᱟᱹᱱᱩᱜ ᱞᱮᱭᱟ᱾ ᱛᱟᱨ ᱢᱚᱫᱽᱫᱷᱮ ᱨᱮ ᱟᱫᱚ ᱚᱱᱮ ᱢᱟᱫᱽᱫᱷᱚᱢᱤᱠ ᱯᱚᱨᱤᱠᱠᱷᱟ ᱡᱚᱠᱷᱚᱱ ᱤᱧ ᱫᱚ ᱫᱚᱦᱚ ᱞᱤᱫᱤᱧᱟᱭ, ᱦᱮᱸ, ᱠᱟᱨᱚᱱ ᱤᱧ ᱫᱚ ᱥᱟᱺᱜᱤᱧ ᱨᱮᱱ ᱜᱤᱫᱽᱨᱟᱹ ᱥᱮ, ᱟᱫᱚ ᱱᱚᱛᱮ ᱨᱮ ᱛᱟᱦᱮᱸ ᱵᱮᱵᱚᱥᱛᱷᱟ ᱵᱟᱹᱱᱩᱜ ᱛᱮ ᱤᱧ ᱫᱚᱠᱚ ᱫᱚᱦᱚ ᱞᱤᱫᱤᱧᱟ᱾ ᱱᱩᱠᱩ ᱫᱚ ᱚᱲᱟᱜ ᱠᱷᱚᱱ ᱜᱮ ᱡᱚᱛᱚ ᱠᱚ ᱮᱢ ᱠᱟᱫᱟ᱾ ᱟᱨ ᱛᱤᱱᱟᱹᱜ ᱜᱟᱱ ᱟᱯᱮ ᱯᱟᱹᱴᱷᱩᱣᱟᱹ ᱠᱚ ᱢᱩᱫᱽᱨᱮ ᱛᱤᱱᱟᱹᱜ ᱜᱟᱱ ᱥᱠᱩᱞ ᱞᱤᱵᱷᱤᱝ ᱥᱟᱨᱴᱤᱯᱷᱤᱠᱮᱴ ᱵᱟᱯᱮ ᱧᱟᱢ ᱟᱠᱟᱫᱟ? ᱧᱟᱢ ᱵᱚᱞᱛᱮ ᱟᱴᱚᱠ ᱫᱚ ᱤᱧᱟᱹᱜ ᱜᱮ ᱟᱴᱚᱠ ᱠᱟᱱᱟ᱾ ᱟᱪᱪᱷᱟ, ᱟᱪᱪᱷᱟ, ᱟᱪᱪᱷᱟ᱾ ᱟᱫᱚ ᱱᱩᱠᱩ ᱫᱚ ᱟᱹᱣᱨᱤ ᱠᱚ ᱛᱩᱞᱟᱹᱣᱟ ᱡᱚᱛᱚ ᱫᱚ, ᱟᱫᱚ ᱮᱢᱟ ᱠᱚᱣᱟ ᱦᱟᱸᱜ᱾ ᱵᱳᱨᱰ ᱥᱟᱨᱴᱤᱯᱷᱤᱠᱮᱴ, ᱯᱟᱥ ᱥᱟᱨᱴᱤᱯᱷᱤᱠᱮᱴ ᱮᱢ ᱧᱟᱢ ᱟᱠᱟᱫᱟ? ᱦᱮᱸ, ᱚᱱᱟ ᱨᱮᱡᱟᱞᱴ ᱛᱮᱫ ᱫᱚᱧ ᱧᱟᱢ ᱟᱠᱟᱫᱟ᱾ ᱟᱪᱪᱷᱟ, ᱟᱪᱪᱷᱟ᱾ ᱚᱱᱟ ᱥᱠᱩᱞ ᱞᱤᱵᱷᱤᱝ ᱥᱟᱨᱴᱤᱯᱷᱤᱠᱮᱴ ᱟᱹᱣᱨᱤᱧ ᱧᱟᱢᱟ᱾ ᱤᱧᱟᱹᱜ ᱫᱚ ᱯᱩᱨᱩᱞᱤᱭᱟᱹ, ᱵᱚᱥᱚᱱᱛᱯᱩᱨ ᱟᱹᱛᱩ ᱠᱚ ᱢᱮᱛᱟᱜᱼᱟ᱾ ᱵᱚᱥᱚᱱᱛᱯᱩᱨ ᱟᱹᱛᱩ᱾ ᱟᱢᱟᱜ ᱩᱯᱨᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱥᱚᱪᱤᱱ ᱢᱩᱨᱢᱩ᱾ ᱟᱨ ᱚᱠᱟ ᱛᱷᱟᱱᱟ? ᱛᱷᱟᱱᱟ ᱵᱳᱨᱳ᱾ ᱟᱨ ᱡᱮᱞᱟ? ᱡᱮᱞᱟ ᱫᱚ ᱯᱩᱨᱩᱞᱤᱭᱟᱹ᱾ ᱟᱨ ᱱᱚᱰᱮ ᱱᱚᱣᱟ ᱪᱮᱫ ᱥᱠᱩᱞ ᱨᱮᱢ ᱯᱟᱲᱦᱟᱜ ᱠᱟᱱᱟ ᱱᱚᱣᱟ ᱫᱚ? ᱱᱚᱣᱟ ᱠᱤᱥᱤ ᱠᱚᱪᱟ ᱩᱪᱪᱚ ᱵᱤᱫᱽᱫᱟᱞᱚᱭ᱾ ᱟᱪᱪᱷᱟ᱾ ᱦᱳᱥᱴᱮᱞ ᱵᱚᱱᱫᱚ ᱛᱟᱦᱮᱱ ᱚᱵᱚᱥᱛᱷᱟ ᱨᱮ, ᱢᱟᱱᱮ, ᱚᱱᱟ ᱩᱱ ᱥᱚᱢᱚᱭ ᱚᱱᱟ ᱥᱮᱥᱚᱱ ᱨᱮ ᱡᱟᱦᱟᱸ ᱠᱟᱹᱣᱰᱤ ᱦᱟᱛᱟᱣ ᱠᱟᱫᱟ ᱦᱮᱰ ᱴᱤᱪᱟᱨ, ᱚᱱᱟ ᱠᱟᱹᱣᱰᱤ ᱵᱟᱵᱚᱫ ᱛᱮ ᱪᱮᱫ ᱯᱮ ᱞᱟᱹᱭᱟ ᱱᱤᱛᱚᱜ ᱟᱯᱮ? ᱟᱫᱚ ᱟᱞᱮ ᱫᱚ ᱚᱱᱮ ᱛᱚ ᱟᱞᱮ ᱞᱟᱹᱭ ᱫᱚ ᱚᱱᱟᱜᱮ, ᱡᱩᱫᱤ ᱟᱞᱮᱭᱟᱜ ᱠᱟᱱᱟ, ᱠᱟᱨᱚᱱ ᱦᱳᱥᱴᱮᱞ ᱫᱚ ᱵᱚᱱᱫᱚ ᱢᱮᱱᱟᱜᱼᱟ, ᱛᱟᱦᱚᱞᱮ ᱚᱱᱟ ᱴᱟᱠᱟ ᱫᱚ ᱟᱡ ᱪᱮᱫᱟᱜ ᱦᱟᱛᱟᱣ ᱮᱫᱟᱭ? ᱟᱫᱚᱭ ᱞᱟᱹᱭ ᱟᱞᱮ ᱠᱟᱱᱟ ᱡᱮ ᱵᱷᱩᱞ ᱛᱮ᱾ ᱢᱟᱱᱮ ᱟᱯᱮ ᱫᱚ ᱡᱟᱦᱟᱸ ᱦᱳᱥᱴᱮᱞ ᱵᱟᱵᱚᱫ ᱡᱟᱦᱟᱸ ᱠᱟᱹᱣᱰᱤ ᱦᱮᱡ ᱠᱟᱱᱟ, ᱚᱱᱟ ᱫᱚ ᱨᱩᱣᱟᱹᱲ ᱯᱮ ᱧᱟᱢ ᱠᱟᱱᱟ? ᱦᱮᱸ, ᱡᱩᱫᱤ ᱟᱞᱮᱭᱟᱜ ᱠᱟᱱᱟ, ᱟᱞᱮᱭᱟᱜ ᱧᱩᱛᱩᱢ ᱛᱮ ᱡᱩᱫᱤ ᱦᱮᱡ ᱠᱟᱱᱟ, ᱛᱟᱦᱚᱞᱮ ᱟᱞᱮ ᱞᱮ ᱧᱟᱢ ᱢᱟ᱾ ᱟᱪᱪᱷᱟ᱾ ᱪᱮᱫᱟᱜ ᱥᱮ ᱚᱱᱟ ᱫᱚ ᱟᱞᱮᱭᱟᱜ ᱧᱩᱛᱩᱢ ᱛᱮ ᱦᱮᱡ ᱠᱟᱱᱟ ᱥᱮ, ᱢᱟᱱᱮ ᱛᱟᱦᱚᱞᱮ ᱟᱞᱮᱭᱟᱜ ᱧᱩᱛᱩᱢ ᱛᱮ ᱦᱮᱡ ᱠᱟᱱᱟ, ᱛᱟᱦᱚᱞᱮ ᱚᱱᱟ ᱫᱚ ᱟᱞᱮᱭᱟᱜ ᱜᱮᱛᱚ ᱚᱫᱷᱤᱠᱟᱨ᱾ ᱛᱚ ᱚᱱᱟ ᱫᱚ ᱩᱱᱤᱭᱟᱜ ᱫᱚ ᱚᱫᱷᱤᱠᱟᱨ ᱫᱚ ᱵᱟᱝ ᱠᱟᱱ ᱛᱟᱭᱟ ᱥᱮ᱾ ᱛᱚᱵᱮ ᱟᱢᱟᱜ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱯᱨᱚᱫᱤᱯ ᱢᱩᱨᱢᱩ ᱟᱨ ᱟᱛᱳ ᱛᱤᱧ ᱫᱚ ᱦᱩᱭᱩᱜ ᱠᱟᱱᱟ ᱵᱷᱟᱞᱩᱠᱵᱟᱥᱟ᱾ ᱛᱮᱦᱮᱧ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱡᱩᱣᱟᱹᱱ ᱢᱚᱦᱚᱞ ᱪᱮᱫ ᱞᱟᱹᱠᱛᱤ ᱨᱮ ᱥᱮ ᱪᱮᱫ ᱮᱴᱠᱮᱴᱚᱬᱮ ᱠᱷᱟᱹᱛᱤᱨ ᱛᱮ ᱱᱚᱣᱟ ᱠᱮᱥᱤᱠᱳᱪᱟ ᱵᱤᱨᱫᱟᱹᱜᱟᱲ ᱛᱮ ᱦᱮᱡ ᱮᱱᱟ? ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱤᱢᱞᱟᱯᱟᱞ ᱢᱩᱞᱩᱠ ᱯᱟᱦᱴᱟ ᱨᱮᱱ ᱡᱩᱣᱟᱹᱱ ᱠᱚ, ᱡᱟᱦᱟᱸ ᱫᱚ ᱠᱮᱥᱤᱠᱳᱪᱟ ᱦᱟᱭ ᱥᱠᱩᱞ ᱨᱮ ᱯᱟᱹᱴᱷᱩᱣᱟᱹ ᱠᱚ ᱟᱛᱮ ᱡᱟᱦᱟᱸ ᱥᱚᱢᱚᱥᱥᱟ ᱦᱩᱭ ᱞᱮᱱ ᱫᱚ, ᱟᱠᱚᱣᱟᱜ ᱞᱤᱵᱷᱤᱝ ᱥᱟᱨᱴᱤᱯᱷᱤᱠᱮᱴ ᱦᱮᱰ ᱥᱟᱨᱮ ᱟᱴᱚᱠ ᱞᱮᱫᱟ, ᱵᱟᱝᱢᱟ ᱟᱠᱚᱣᱟᱜ ᱢᱚᱪᱟᱛᱮ ᱯᱟᱹᱴᱷᱩᱣᱟᱹ ᱠᱚ ᱡᱟᱦᱟᱸ ᱠᱚ ᱞᱟᱹᱭᱫᱟ ᱡᱮ ᱟᱞᱮ ᱦᱳᱥᱴᱮᱞ ᱨᱮᱱᱟᱜ ᱴᱟᱠᱟ ᱵᱟᱝᱞᱮ ᱮᱢ ᱟᱠᱟᱫ ᱛᱮ ᱞᱤᱵᱷᱤᱝ ᱥᱟᱨᱴᱤᱯᱷᱤᱠᱮᱴ ᱮ ᱟᱴᱚᱠ ᱠᱟᱫ ᱛᱟᱞᱮᱭᱟ᱾ ᱛᱚ ᱱᱚᱣᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱥᱤᱢᱞᱟᱯᱟᱞ ᱢᱩᱞᱩᱠ ᱯᱟᱦᱴᱟ ᱠᱷᱚᱱ ᱡᱩᱣᱟᱹᱱ ᱠᱚ ᱥᱟᱱᱟᱢ ᱠᱚᱠᱚ ᱦᱚᱦᱚᱣᱟᱫ ᱠᱚ ᱛᱟᱦᱮᱸᱫ ᱥᱤᱢᱞᱟᱯᱟᱞ ᱢᱩᱞᱩᱠ ᱨᱮ᱾ ᱱᱚᱣᱟ ᱨᱮ ᱦᱮᱡ ᱠᱟᱛᱮ ᱞᱮ ᱫᱩᱯᱲᱩᱵ ᱮᱱᱟ᱾ ᱫᱩᱯᱲᱩᱵ ᱠᱟᱛᱮ ᱦᱮᱰ ᱥᱟᱨ ᱥᱟᱶ ᱞᱮ ᱜᱚᱴᱟ ᱠᱮᱫᱟ ᱡᱮ ᱵᱟᱝ, ᱱᱚᱝᱠᱟᱱᱟᱜ ᱫᱚ ᱵᱟᱝ ᱠᱟᱱᱟ᱾ ᱚᱠᱚᱭ ᱠᱚ ᱜᱤᱫᱽᱨᱟᱹᱣᱟᱜ ᱫᱚ ᱯᱨᱤᱱᱴ ᱟᱣᱩᱴ ᱨᱮ ᱵᱟᱝ ᱛᱟᱦᱮᱸ ᱠᱟᱱᱟ ᱥᱮ ᱞᱚᱠ ᱞᱮᱱᱟ, ᱡᱟᱦᱟᱸ ᱞᱮᱠᱟ ᱡᱟᱦᱟᱸᱭ ᱵᱷᱩᱞ ᱵᱷᱟᱞᱮ ᱵᱩᱡᱷᱟᱹᱣ ᱞᱮᱫ ᱠᱚ, ᱱᱚᱰᱮ ᱟᱞᱮ ᱴᱷᱮᱱ ᱦᱮᱡ ᱠᱟᱛᱮ ᱱᱚᱣᱟ ᱞᱮ ᱡᱷᱚᱛᱚ ᱞᱮ ᱥᱟᱢᱠᱟ ᱥᱟᱹᱴᱤᱡ ᱠᱮᱫᱟ, ᱟᱞᱮ ᱦᱮᱰ ᱥᱟᱨ ᱟᱞᱮ ᱥᱟᱢᱟᱝ ᱨᱮ ᱫᱩᱲᱩᱵ ᱠᱟᱛᱮ᱾ ᱦᱮᱰ ᱥᱟᱨ ᱥᱟᱞᱟᱜ ᱟᱯᱮᱭᱟᱜ ᱪᱮᱫ ᱜᱟᱞᱢᱟᱨᱟᱣ ᱦᱩᱭᱱᱟ? ᱟᱞᱮ ᱡᱟᱦᱟᱸ ᱨᱩᱢ ᱵᱷᱤᱛᱨᱤ ᱨᱮ ᱦᱮᱰ ᱥᱟᱞᱟᱜ ᱜᱟᱞᱢᱟᱨᱟᱣ ᱦᱩᱭᱱᱟ, ᱜᱟᱞᱢᱟᱨᱟᱣ ᱨᱮᱫᱚ ᱟᱞᱮ ᱜᱮ ᱯᱳᱭᱞᱳ ᱞᱮ ᱠᱩᱞᱤ ᱞᱮᱫᱮᱭᱟ, "ᱥᱟᱨ, ᱱᱩᱠᱩᱣᱟᱜ ᱞᱤᱵᱷᱤᱝ ᱥᱟᱨᱴᱤᱯᱷᱤᱠᱮᱴ ᱫᱚ ᱪᱮᱫᱟᱜ ᱵᱟᱢ ᱮᱢ ᱠᱟᱛᱟ ᱠᱚ ᱠᱟᱱᱟ?" ᱩᱱᱨᱮ ᱦᱮᱰ ᱥᱟᱨᱮ ᱞᱟᱹᱭ ᱞᱮᱫᱟ ᱡᱮ ᱞᱤᱵᱷᱤᱝ ᱥᱟᱨᱴᱤᱯᱷᱤᱠᱮᱴ ᱫᱚ ᱱᱚᱜᱼᱚ ᱱᱚᱰᱮ ᱞᱚᱠ ᱠᱟᱱ ᱛᱟᱠᱚᱣᱟ ᱥᱮ ᱟᱴᱚᱠ ᱠᱟᱱ ᱛᱟᱠᱚᱣᱟ, ᱱᱤᱛ ᱦᱚᱸ ᱟᱹᱣᱨᱤᱧ ᱟᱹᱜᱩ ᱫᱟᱲᱮᱭᱟᱜᱼᱟ᱾ ᱛᱚ ᱟᱞᱮ ᱡᱚᱠᱷᱚᱱ ᱞᱮ ᱥᱮᱱᱚᱜᱼᱟ, ᱩᱱ ᱫᱚᱭ ᱞᱟᱹᱭ ᱠᱮᱫᱟ, "ᱦᱮᱸ, ᱛᱮᱦᱮᱧ ᱜᱤᱧ ᱮᱢᱟ ᱠᱚᱣᱟ᱾" ᱛᱚ ᱚᱠᱟ ᱠᱷᱟᱹᱛᱤᱨ ᱛᱮᱢ ᱟᱴᱚᱠ ᱞᱮᱫᱟ? ᱞᱟᱹᱭᱫᱟ, "ᱟᱴᱚᱠ ᱫᱚ ᱵᱟᱹᱧ ᱟᱴᱚᱠ ᱠᱟᱫᱟ, ᱜᱤᱫᱽᱨᱟᱹ ᱠᱚᱫᱚ ᱴᱷᱤᱠ ᱜᱤᱧ ᱢᱮᱛᱟᱫ ᱠᱚ ᱛᱟᱦᱮᱸᱫ ᱡᱮ ᱥᱳᱢᱵᱟᱨ ᱦᱤᱞᱳᱜ ᱤᱧ ᱮᱢᱟ ᱠᱚᱣᱟ, ᱛᱚ ᱱᱚᱜᱼᱚᱭ ᱠᱚ ᱦᱮᱡ ᱟᱠᱟᱱᱟ, ᱛᱮᱦᱮᱧ ᱫᱚᱧ ᱮᱢᱟ ᱠᱚ ᱞᱟᱹᱜᱤᱫ᱾" ᱟᱪᱪᱷᱟ, ᱠᱤᱪᱷᱩ ᱯᱟᱹᱴᱷᱩᱣᱟᱹ ᱠᱚ ᱞᱟᱹᱭᱫᱟ ᱡᱮ ᱠᱳᱨᱳᱱᱟ ᱠᱟᱞ ᱨᱮ ᱥᱠᱩᱞ ᱵᱚᱱᱫᱚ ᱛᱟᱦᱮᱸ ᱠᱟᱱ ᱨᱮᱦᱚᱸ ᱦᱮᱰ ᱢᱟᱥᱴᱟᱨ ᱫᱚ ᱦᱳᱥᱴᱮᱞ ᱨᱮᱱᱟᱜ ᱟᱹᱰᱤᱜᱟᱱ ᱴᱟᱠᱟᱭ ᱦᱟᱛᱟᱣ ᱟᱠᱟᱫᱟ᱾ ᱟᱨ ᱚᱱᱟ ᱠᱚ ᱱᱤᱛᱚᱜ ᱩᱱᱠᱩ ᱯᱟᱹᱴᱷᱩᱣᱟᱹ ᱠᱚ ᱞᱟᱹᱭᱫᱟ, ᱱᱚᱣᱟ ᱫᱚ ᱴᱟᱠᱟ ᱫᱚ ᱡᱮᱦᱮᱛᱩ ᱟᱞᱮᱭᱟᱜ ᱠᱟᱱᱟ, ᱡᱮᱦᱮᱛᱩ ᱦᱳᱥᱴᱮᱞ ᱵᱚᱱᱫᱚ ᱛᱟᱦᱮᱸ ᱠᱟᱱᱟ, ᱛᱟᱦᱚᱞᱮ ᱚᱱᱟ ᱴᱟᱠᱟ ᱫᱚ ᱯᱷᱮᱨᱚᱛ ᱠᱚ ᱧᱟᱢ ᱢᱟ, ᱱᱚᱣᱟ ᱠᱚ ᱫᱟᱹᱵᱤᱭᱮᱫᱟ᱾ ᱚᱱᱟ ᱥᱚᱢᱵᱚᱱᱫᱷᱮ ᱪᱮᱫ ᱵᱤᱱ ᱞᱟᱹᱭᱟ? ᱦᱮᱸ, ᱦᱮᱰ ᱥᱟᱨ ᱥᱟᱶᱞᱮ ᱠᱩᱞᱤ ᱨᱚᱯᱚᱲᱮᱱᱟ ᱡᱮ ᱦᱮᱸ, ᱱᱚᱣᱟ ᱴᱟᱠᱟ ᱫᱚᱧ ᱨᱩᱣᱟᱹᱲ ᱟᱠᱚᱣᱟ, ᱡᱟᱦᱟᱸᱧ ᱦᱟᱛᱟᱣ ᱟᱠᱟᱫ ᱛᱟᱠᱚᱣᱟ᱾ ᱚᱠᱚᱭ ᱠᱚᱣᱟᱜ ᱫᱚ 11,000 ᱴᱟᱠᱟ ᱜᱮ, ᱚᱠᱚᱭ ᱠᱚᱣᱟᱜ ᱫᱚ 10,000 ᱴᱟᱠᱟ, ᱚᱠᱚᱭ ᱠᱚᱣᱟᱜ ᱫᱚ 10,500 ᱴᱟᱠᱟ᱾ ᱦᱮᱱᱰ ᱴᱩ ᱦᱮᱱᱰ ᱫᱚ ᱵᱟᱹᱧ ᱦᱟᱛᱟᱣ ᱟᱠᱟᱫ ᱨᱮᱦᱚᱸ, ᱡᱟᱦᱟᱸ ᱫᱚ ᱵᱮᱝᱠ ᱛᱚᱛᱛᱷᱚ ᱥᱮ ᱵᱮᱝᱠ ᱢᱤᱛᱨᱚ ᱴᱷᱮᱱ ᱚᱸᱰᱮ ᱯᱷᱤᱝᱜᱟᱨ ᱯᱨᱤᱱᱴ ᱠᱚ ᱮᱢ ᱟᱠᱟᱫᱟ, ᱚᱱᱟ ᱠᱟᱛᱮ ᱢᱟᱱᱮ ᱵᱮᱝᱠ ᱢᱤᱛᱨᱚ ᱜᱮ ᱯᱚᱭᱥᱟ ᱫᱚᱠᱚ ᱮᱢ ᱦᱚᱴᱚ ᱠᱟᱣᱫᱮᱭᱟ, ᱚᱸᱰᱮ ᱠᱷᱚᱱᱟᱜ ᱤᱧ ᱧᱟᱢ ᱟᱠᱟᱫᱟᱹᱧ᱾ ᱟᱫᱚ ᱱᱚᱣᱟ ᱨᱮᱞᱮ ᱞᱟᱹᱭ ᱠᱮᱫᱟ, ᱱᱮᱥᱟᱜ ᱛᱚ 2021 ᱥᱟᱞ ᱨᱮᱱᱟᱜ ᱫᱚ ᱢᱤᱫ, ᱛᱟᱦᱞᱮ ᱱᱚᱣᱟ ᱵᱟᱵᱚᱫ ᱛᱮ ᱱᱩᱠᱩᱣᱟᱜ ᱴᱟᱠᱟ ᱫᱚ ᱡᱷᱚᱛᱚ ᱜᱮ ᱨᱩᱣᱟᱹᱲ ᱠᱟᱛᱟ ᱠᱚ ᱦᱩᱭᱩᱜ ᱛᱟᱢᱟ᱾ ᱚᱱᱟ ᱥᱟᱶᱛᱮ 2020 ᱥᱟᱞ ᱨᱮᱱ ᱡᱟᱦᱟᱸᱭ ᱠᱚᱫᱚ ᱠᱚ ᱟᱢᱟᱜ ᱥᱠᱩᱞ ᱨᱮᱠᱚ ᱛᱟᱦᱮᱸ ᱠᱟᱱᱟ, ᱦᱳᱥᱴᱮᱞ ᱨᱮᱡᱤᱥᱴᱟᱨ ᱨᱮ, ᱱᱩᱠᱩᱣᱟᱜ ᱴᱟᱠᱟ ᱦᱚᱸ ᱯᱷᱮᱨᱚᱛ ᱠᱟᱛᱟ ᱠᱚ ᱦᱩᱭᱩᱜ᱾ 19-20 ᱨᱮ᱾ ᱟᱨ ᱱᱤᱭᱟᱹ ᱱᱤᱛᱚᱜ ᱦᱟᱹᱵᱤᱡ ᱛᱮ ᱛᱤᱱᱟᱹᱜ ᱜᱟᱱ ᱯᱟᱹᱴᱷᱩᱣᱟᱹ ᱠᱚ ᱥᱠᱩᱞ ᱞᱤᱵᱷᱤᱝ ᱥᱟᱨᱴᱤᱯᱷᱤᱠᱮᱴ ᱵᱟᱠᱚ ᱧᱟᱢ ᱟᱠᱟᱫᱟ? ᱱᱤᱛ ᱫᱷᱟᱹᱵᱤᱡ ᱫᱚ ᱵᱟᱨ ᱦᱚᱲ ᱠᱤᱱ ᱧᱟᱢ ᱟᱠᱟᱱᱟ ᱡᱮ ᱥᱠᱩᱞ ᱞᱤᱵᱷᱤᱝ ᱥᱟᱨᱴᱤᱯᱷᱤᱠᱮᱴ ᱵᱟᱝ ᱠᱤᱱ ᱧᱟᱢ ᱟᱠᱟᱫᱟ, ᱵᱟᱹᱵᱩ ᱥᱚᱪᱤᱱ ᱟᱨ ᱪᱮᱞᱮ ᱢᱤᱫᱴᱟᱝ SC ᱜᱤᱫᱽᱨᱟᱹ ᱪᱮᱞᱮ ᱫᱩᱞᱮ᱾ ᱟᱪᱪᱷᱟ, ᱚᱱᱟ ᱵᱟᱵᱚᱫ ᱛᱮ ᱛᱮᱦᱮᱧ ᱦᱮᱰᱢᱟᱥᱴᱟᱨ ᱪᱮᱫ ᱮ ᱞᱟᱹᱭ ᱠᱮᱫᱟ? ᱦᱮᱸ, ᱛᱮᱦᱮᱧ ᱮᱢᱟ ᱠᱚᱣᱟ᱾ ᱟᱹᱞᱤᱧ ᱫᱚ ᱥᱤᱢᱞᱟᱯᱟᱞ ᱢᱩᱞᱩᱠ ᱯᱟᱨᱜᱟᱱᱟ ᱥᱩᱱᱤᱞ ᱠᱤᱥᱠᱩ᱾ ᱡᱚᱦᱟᱨ ᱜᱮ᱾ ᱡᱚᱦᱟᱨ ᱜᱮ᱾ তে আজকে প্রধান শিক্ষক উনি বসেছেন। তো আজকে এখানে ভারত জাকাত মাঝি পারগানা মহল এবং জুয়ান মহল এখানে প্রতিনিধিভাবে আপনার সাথে ওনারা সাক্ষাৎ করেন। এর বিষয় নিয়ে আপনি যদি বলেন যে কী কারণের জন্য ওনারা আপনাকে আজকে সাক্ষাৎ করলো, আবার ওনাদের সাথে আপনার কী কী আলোচনা হলো, এটার বিস্তারিতভাবে আপনি একটু বলুন। প্রথমে বলি যে একটি ছেলের টিসিটা প্রিন্ট হয়নি, তো ওই জন্যে ছেলেটি কোনো কারণে হয়তো বলেছে যে হেডমাস্টার দেয়নি, তো সেই কারণে লিভিং সার্টিফিকেট আটকে দেওয়ার কথাটা ওনারা বুঝতে পেরে এসেছিলেন যে আমি কেন লিভিং সার্টিফিকেট আটকাবো। কিন্তু বাস্তব ঘটনা যেটা, সেটা হচ্ছে যে ওটা আমি আটকাইনি, ওইটা প্রিন্টের কোনো কারণে গোলমালের জন্যে বেরোয়নি। পরবর্তী ক্ষেত্রে আমি ডাউনলোড করে ওকে আজকে আসতে বলেছিলাম সোমবারে, যে সোমবারে তোকে দিয়ে দেবো, সোমবারে নিয়ে যাবি। সেই নিয়ে একটু আলোচনা হলো। আর হস্টেলের ওই ছেলেগুলো হস্টেলে থাকতো, তো হস্টেলের টাকা, হস্টেল খোলা থাকেনি, কিন্তু হস্টেলের টাকা এসেছে। তো যে কথাটা আমাদের আলোচনার মাধ্যমে উঠে এলো, ওই টাকাগুলো তোলা হয়েছিল, আলোচনার মাধ্যমে এটা হলো যে ওই টাকাগুলো ওদেরকে ফেরত দিয়ে দেওয়া হোক, এবং সেটা আমি ওদেরকে প্রত্যেকে ফোন করে টাকাগুলো ফেরত দেওয়ার কথা বলেছি। হ্যাঁ স্যার, এখানে আমরা বলবো যে আপনি একজন প্রধান শিক্ষক, আপনি হয়তো টাকাটা নিয়েছেন, তারপরে আপনি ফেরত দিচ্ছেন? না, এটা ওদের অ্যাকাউন্টে টাকা আসে, ওরাই তুলে, ঠিক আছে? এবং তোলার সময় ওরা ওই ব্যাংকে তুলে চলে যায়, তো ব্যাংকে টাকা ওই দিন দেয়নি। এটা প্রতি বছর এভাবেই হয়, আমি নিয়ে আসি, ওদেরকে ফেরত দিই, ঠিক আছে? আপনি কতজন স্টুডেন্ট টাকা ফেরত দিতে চান? এখন আপাতত তিনজন টাকা তুলেছে, ঠিক আছে? পাঁচজন ছিল, তিনজন টাকা তুলেছে, ওই তিনজনের টাকাটা আমি কালকে ওদেরকে ফেরত দেবো। এটা কোন সেশনের? এটা এই সেশন। স্টুডেন্ট যেটা ছাত্রাবাস যারা ছিল স্টুডেন্টগুলো, তারা বলছে যে মিড ডে মিল যদি শুকনো অবস্থায় বা বাড়ি বাড়ি দেওয়া হয়, তাহলে হোস্টেল যদি বন্ধ ছিল, সেখানে তাহলে ওই হোস্টেলের টাকাটা তারা পাবে না কেন? এ সম্পর্কে কী বলতে চান? না, নিশ্চয়ই পাবে, আমি তো বললাম ওদেরকে টাকা ফেরত দিয়ে দেবো। এটা আমার আলোচনা হয়েছে, ঠিক আছে?